ᱟᱠᱟᱱᱟ᱾ ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱵᱤᱱ ᱥᱮᱴᱮᱨ ᱟᱠᱟᱱᱟ? ᱠᱮᱥᱚᱨᱵᱮᱲᱤᱭᱟ᱾ ᱦᱮᱸ? ᱠᱮᱥᱚᱨᱵᱮᱲᱤᱭᱟ᱾ ᱛᱚ, ᱵᱟᱲᱟᱭ ᱧᱚᱜ ᱠᱟᱜ ᱵᱤᱱ, ᱦᱩᱞ ᱢᱟᱦᱟ ᱫᱚ ᱢᱟᱱᱮ ᱪᱮᱫ ᱠᱟᱱᱟ ᱢᱮᱱᱛᱮ? ᱚᱱᱟ ᱵᱟᱨᱮ ᱛᱮᱵᱤᱱ ᱢᱮᱲᱦᱮᱫ ᱥᱟᱠᱟᱢ ᱨᱮᱱᱟᱜ ᱧᱮᱞᱚᱜ ᱠᱟᱱᱟ, ᱟᱫᱚ ᱛᱤᱱᱟᱹᱜ ᱴᱤ ᱜᱟᱨ ᱢᱮᱱᱟᱜᱼᱟ? ᱯᱮᱭᱟ᱾ ᱯᱮᱭᱟ ᱜᱟᱨ᱾ ᱚᱱᱟ ᱨᱮᱱᱟᱜ ᱢᱮᱱᱮᱛ ᱵᱤᱱ ᱞᱟᱹᱭ ᱠᱮᱭᱟ? ᱦᱮᱸ? ᱜᱮᱭᱟ᱾ ᱦᱳᱭ᱾ ᱡᱟᱦᱟᱸ ᱪᱮ ᱟᱵᱚᱣᱟᱜ ᱚᱱᱠᱟᱱ ᱪᱤᱠᱤ ᱠᱟᱱᱟ, ᱡᱟᱦᱟᱸ ᱪᱮ ᱚᱞ ᱪᱤᱠᱤ, ᱢᱟᱱᱮ ᱡᱟᱦᱟᱸ ᱛᱤᱱᱟᱹᱜ ᱜᱮ ᱞᱮᱝᱜᱩᱭᱮᱡᱽ ᱢᱮᱱᱟᱜ ᱟᱠᱟᱫ ᱫᱤᱥᱚᱢ ᱨᱮ, ᱩᱲᱤᱭᱟ, ᱦᱤᱱᱫᱤ, ᱵᱟᱝᱞᱟ, ᱤᱝᱞᱤᱥ, ᱡᱟᱦᱟᱸ ᱛᱤᱱᱟᱹᱜ ᱜᱮ ᱢᱮᱱᱟᱜ ᱟᱠᱟᱫ, ᱢᱟᱱᱮ ᱚᱱᱟ ᱠᱷᱚᱱ ᱡᱚᱛᱚ ᱠᱷᱚᱱ ᱟᱵᱚᱣᱟᱜ ᱥᱚᱨᱮᱥ ᱪᱤᱠᱤ ᱠᱟᱱᱟ᱾ ᱦᱚᱸ᱾ ᱤᱝᱞᱤᱥ ᱛᱮ ᱫᱟᱹᱞ ᱚᱞ ᱵᱤᱱ᱾ ᱪᱮᱫ ᱞᱮᱠᱟ ᱵᱤᱱ ᱚᱞᱟ? ᱰᱟᱞᱤ᱾ ᱫᱟᱞ᱾ ᱫᱟᱞ᱾ ᱦᱚᱸ᱾ ᱡᱩᱫᱤ ᱫᱟᱞ ᱚᱞ ᱞᱤᱧ ᱢᱮᱛᱟ ᱵᱤᱱᱟ, ᱚᱱᱟ ᱜᱮᱵᱤᱱ ᱚᱞᱟ᱾ ᱦᱚᱸ᱾ ᱫᱟᱹᱞ ᱨᱮᱦᱚᱸ ᱯᱟᱞᱮᱱ ᱚᱱᱟ ᱜᱮ᱾ ᱦᱚᱸ᱾ ᱡᱚᱦᱟᱨ ᱜᱮ ᱥᱟᱱᱟᱢ ᱧᱮᱧᱮᱞᱤᱭᱟᱹ ᱯᱮᱲᱟ ᱦᱚᱲ ᱠᱚ, ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱡᱟᱣ ᱞᱮᱠᱟ ᱜᱮ ᱛᱮᱦᱮᱧ ᱦᱚᱸ ᱟᱯᱮ ᱠᱚ ᱞᱟᱹᱜᱤᱫ ᱟᱨ ᱢᱤᱫ ᱱᱟᱣᱟ ᱵᱷᱤᱰᱤᱭᱳ ᱟᱹᱜᱩ ᱟᱛᱮ ᱞᱤᱧ ᱦᱤᱡᱩᱜ ᱠᱟᱱᱟ, ᱡᱟᱦᱟᱸ ᱪᱮ ᱱᱤᱛᱚᱜ ᱱᱟᱦᱟᱜ ᱯᱩᱨᱟᱹᱯᱩᱨᱤ ᱱᱟᱦᱟᱜ ᱵᱚ ᱥᱮᱴᱮᱨ ᱩᱛᱟᱹᱨ ᱟᱠᱟᱱᱟ ᱡᱟᱢᱫᱟ ᱵᱞᱚᱠ ᱢᱟᱨᱟᱝ ᱜᱩᱲᱛᱟᱹ ᱟᱹᱛᱩ ᱛᱮ᱾ ᱟᱨ ᱟᱹᱰᱤ ᱱᱟᱯᱟᱭ ᱜᱮ ᱡᱟᱦᱟᱸ ᱪᱮ ᱟᱵᱚᱣᱟᱜ ᱱᱚᱣᱟ ᱥᱟᱱᱛᱟᱲ ᱦᱩᱞ ᱢᱟᱦᱟ ᱱᱟᱦᱟᱜ ᱠᱚ ᱢᱟᱱᱟᱣ ᱠᱮᱜᱼᱟ ᱦᱚᱞᱟ, ᱟᱨ ᱛᱮᱦᱮᱧ ᱫᱚ ᱱᱟᱦᱟᱜ ᱟᱹᱰᱤ ᱜᱟᱱ ᱯᱨᱳᱜᱨᱟᱢ ᱠᱚ ᱱᱟᱦᱟᱜ ᱢᱮᱱᱟᱜ ᱟᱠᱟᱫ, ᱡᱟᱦᱟᱸ ᱞᱮᱠᱟ ᱦᱮᱲᱦᱮᱫ ᱢᱩᱪᱟᱹᱫ ᱠᱚ ᱟᱨ ᱵᱟᱝ ᱱᱟᱦᱟᱜ ᱛᱟᱵᱚ ᱞᱟᱜᱽᱲᱮ ᱮᱱᱮᱡ ᱥᱮᱨᱮᱧ ᱠᱚ ᱱᱟᱦᱟᱜ ᱢᱮᱱᱟᱜ ᱟᱠᱟᱫ᱾ ᱟᱫᱚ ᱧᱮᱞᱟᱵᱚ ᱡᱚᱛᱚ ᱠᱚᱛᱮ ᱜᱮ ᱱᱚᱣᱟ ᱛᱮᱦᱮᱧᱟᱜ ᱵᱷᱤᱰᱤᱭᱳ ᱨᱮ ᱚᱠᱟ ᱞᱮᱠᱟ ᱱᱟᱦᱟᱜ ᱛᱟᱵᱚ ᱱᱚᱣᱟ ᱞᱟᱜᱽᱲᱮ ᱮᱱᱮᱡ ᱥᱮᱨᱮᱧ ᱠᱚ ᱱᱟᱦᱟᱜ ᱦᱩᱭᱩᱜ ᱠᱟᱱᱟ, ᱚᱠᱟ ᱞᱮᱠᱟ ᱱᱟᱦᱟᱜ ᱠᱚ ᱨᱟᱹᱥᱠᱟᱹ ᱨᱚᱢᱚᱡᱮᱜᱼᱟ ᱛᱟᱵᱚᱱ, ᱦᱮᱸ ᱥᱮ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱚᱱᱟ ᱯᱨᱳᱜᱨᱟᱢ ᱡᱟᱭᱜᱟ ᱥᱮᱫ ᱜᱮ ᱱᱟᱦᱟᱜ ᱤᱧ ᱤᱫᱤ ᱩᱛᱟᱹᱨᱮᱫ ᱵᱚᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱡᱟᱦᱟᱸ ᱥᱮᱫ ᱱᱚᱰᱮ ᱱᱟᱦᱟᱜ ᱛᱟᱵᱚᱱ ᱵᱤᱨ ᱥᱤᱫᱩ ᱠᱟᱹᱱᱦᱩ ᱛᱟᱹᱠᱤᱱᱟᱜ ᱱᱚᱰᱮ ᱱᱟᱦᱟᱜ ᱢᱮᱱ ᱢᱩᱴᱷᱟᱹᱱ ᱱᱟᱦᱟᱜ ᱱᱚᱰᱮ ᱱᱟᱦᱟᱜ ᱠᱚ ᱵᱮᱱᱟᱣ ᱟᱠᱟᱫ ᱛᱟᱵᱚᱱ᱾ ᱱᱚᱰᱮ ᱜᱮ ᱱᱟᱦᱟᱜ ᱡᱟᱦᱟᱸ ᱪᱮ ᱦᱚᱞᱟ ᱦᱚᱸᱯᱮ ᱧᱮᱞ ᱠᱮᱫ ᱜᱮᱭᱟ, ᱱᱚᱰᱮ ᱱᱟᱦᱟᱜ ᱦᱩᱞ ᱢᱟᱦᱟ ᱱᱟᱦᱟᱜ ᱠᱚ ᱢᱟᱱᱟᱣ ᱥᱟᱹᱛ ᱠᱮᱫ ᱜᱮᱭᱟ ᱛᱟᱵᱚᱱ᱾ ᱟᱹᱰᱤ ᱱᱟᱯᱟᱭ ᱜᱮ, ᱟᱹᱰᱤ ᱵᱮᱥ ᱜᱮ᱾ ᱟᱨ ᱱᱚᱜᱼᱚᱭ ᱱᱚᱛᱮ ᱨᱮ ᱡᱟᱦᱟᱸ ᱥᱮᱱᱟᱜ ᱛᱟᱵᱚᱱ ᱯᱨᱳᱜᱨᱟᱢ ᱠᱚᱫᱚ ᱱᱟᱦᱟᱜ ᱦᱩᱭᱩᱜ ᱠᱟᱱᱟ᱾ ᱟᱨ ᱱᱚᱜᱼᱚᱭ ᱱᱚᱝᱠᱟ ᱛᱟᱵᱚᱱ ᱥᱮᱞᱯᱷᱤ ᱯᱚᱭᱮᱱᱴ ᱦᱚᱸ ᱠᱚ ᱵᱮᱱᱟᱣ ᱟᱠᱟᱫ, ᱟᱹᱰᱤ ᱱᱟᱯᱟᱭ ᱜᱮ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱱᱚᱜᱼᱚᱭ ᱱᱚᱝᱠᱟ ᱱᱩᱠᱩ ᱡᱟᱦᱟᱸ ᱥᱮ ᱦᱮᱲᱦᱮᱫ ᱢᱩᱪᱟᱹᱫ ᱠᱚ ᱱᱤᱛᱚᱜ ᱱᱟᱦᱟᱜ ᱠᱚ ᱚᱰᱚᱠᱚᱜ ᱠᱟᱱᱟ ᱛᱟᱵᱚᱱ, ᱱᱩᱠᱩ ᱵᱚᱱ ᱧᱮᱞ ᱫᱟᱲᱮᱭᱟᱠᱚ ᱠᱟᱱ ᱜᱮᱭᱟ᱾ ᱚᱠᱟ ᱨᱮᱱ ᱠᱟᱱᱟ ᱯᱮ ᱟᱯᱮ ᱫᱚ? ᱟᱪᱪᱷᱟ, ᱡᱟᱭᱜᱟ ᱫᱚ ᱱᱟᱦᱟᱜ ᱠᱟᱹᱴᱤᱡ ᱟᱨᱚ ᱵᱷᱮᱜᱟᱨ ᱫᱷᱟᱨᱟ, ᱚᱸᱰᱮ ᱫᱚ ᱱᱚᱜᱼᱚ ᱱᱚᱝᱠᱟ ᱟᱹᱰᱤ ᱥᱟᱸᱜᱮ ᱜᱮ ᱱᱟᱦᱟᱜ ᱠᱚ ᱥᱮᱴᱮᱨ ᱟᱠᱟᱱᱟ, ᱧᱮᱞ ᱫᱟᱲᱮᱭᱟᱠᱚ ᱠᱟᱱ ᱜᱮᱭᱟ ᱱᱟᱦᱟᱜ ᱯᱮ᱾ ᱟᱫᱚ ᱱᱚᱜᱼᱚ ᱱᱚᱛᱮ ᱨᱮᱜᱮ ᱱᱟᱦᱟᱜ ᱛᱟᱵᱚᱱ ᱯᱨᱳᱜᱨᱟᱢ ᱠᱚᱢᱟ ᱱᱟᱦᱟᱜ ᱪᱟᱹᱞᱩ ᱟᱠᱟᱱᱟ᱾ ᱵᱷᱤᱲ ᱠᱚᱵᱚᱱ ᱧᱮᱞ ᱫᱟᱲᱮᱭᱟᱜ ᱠᱟᱱ ᱜᱮᱭᱟ, ᱵᱷᱤᱲ ᱟᱠᱟᱱ ᱜᱮᱭᱟ ᱱᱟᱦᱟᱜ ᱠᱚ᱾ ᱱᱟᱦᱟᱜ ᱠᱚ ᱦᱮᱡ ᱟᱠᱟᱱᱟ ᱫᱤᱥᱚᱢ ᱦᱚᱲ ᱠᱚᱫᱚ ᱧᱮᱧᱮᱞ ᱵᱟᱠᱷᱨᱟ ᱛᱮ᱾ ᱟᱨ ᱱᱚᱰᱮ ᱱᱟᱦᱟᱜ ᱥᱴᱮᱡᱽ ᱫᱚ ᱢᱮᱱᱟᱜ ᱟᱠᱟᱫᱼᱟ᱾ ᱟᱨ ᱱᱚᱜᱼᱚ ᱱᱚᱝᱠᱟ ᱥᱴᱮᱡᱽ ᱨᱮ ᱱᱟᱦᱟᱜ ᱱᱚᱛᱮ ᱨᱮ ᱠᱩᱲᱤ ᱵᱷᱤᱲ ᱠᱚ ᱠᱚᱲᱟ ᱵᱚᱭᱦᱟ ᱠᱚ ᱱᱟᱦᱟᱜ ᱠᱚ ᱥᱮᱴᱮᱨ ᱟᱠᱟᱱ ᱜᱮᱭᱟ᱾ ᱟᱨ ᱱᱚᱰᱮ ᱜᱮ ᱱᱟᱦᱟᱜ ᱦᱚᱞᱟ ᱫᱚ ᱡᱟᱦᱟᱸ ᱠᱚᱢᱯᱤᱴᱤᱥᱚᱱ ᱰᱨᱟᱢᱟ ᱫᱚ ᱱᱟᱦᱟᱜ ᱦᱩᱭ ᱞᱮᱱᱟ ᱛᱟᱵᱚᱱ᱾ ᱟᱨ ᱛᱮᱦᱮᱧ ᱫᱚ ᱱᱚᱰᱮ ᱜᱮ ᱦᱮᱲᱦᱮᱫ ᱢᱩᱪᱟᱹᱫ ᱱᱟᱦᱟᱜ ᱪᱟᱹᱞᱩ ᱟᱠᱟᱱᱟ᱾ ᱦᱚᱲ ᱠᱚᱫᱚ ᱜᱚᱴᱟ ᱜᱮ ᱱᱟᱦᱟᱜ ᱠᱚ ᱯᱮᱨᱮᱡ ᱟᱠᱟᱱᱟ, ᱟᱹᱰᱤ ᱥᱚᱠᱛᱚ ᱠᱚ ᱦᱮᱡ ᱟᱠᱟᱱᱟ᱾ ᱟᱨ ᱱᱚᱜᱼᱚ ᱱᱚᱝᱠᱟ ᱛᱟᱵᱚᱱ ᱱᱤᱛᱚᱜ ᱫᱚ ᱯᱩᱨᱟᱹ ᱯᱩᱨᱤ ᱱᱟᱦᱟᱜ ᱵᱚ ᱥᱮᱴᱮᱨ ᱩᱛᱟᱹᱨ ᱟᱠᱟᱱᱟ, ᱡᱟᱦᱟᱸ ᱥᱮ ᱱᱚᱣᱟ ᱢᱟᱨᱟᱝ ᱜᱩᱲᱫᱟᱹ ᱱᱚᱰᱮ ᱱᱟᱦᱟᱜ ᱛᱟᱵᱚᱱ ᱟᱠᱷᱲᱟ ᱱᱟᱦᱟᱜ ᱠᱚ ᱱᱚᱰᱮ ᱠᱚ ᱵᱮᱱᱟᱣ ᱟᱠᱟᱫ, ᱟᱹᱰᱤ ᱱᱟᱯᱟᱭ ᱜᱮ᱾ ᱱᱩᱠᱩ ᱠᱚᱲᱟ ᱠᱚᱠᱚ ᱥᱮᱴᱮᱨ ᱦᱤᱡᱩᱜ ᱠᱟᱱ ᱜᱮᱭᱟ ᱛᱟᱵᱚᱱ ᱟᱵᱚ ᱛᱤᱨᱤᱝ ᱵᱞᱚᱠ ᱥᱮᱫ ᱠᱷᱚᱱ᱾ ᱟᱨ ᱱᱤᱛᱚᱜ ᱫᱚ ᱱᱟᱦᱟᱜ ᱛᱟᱵᱚᱱ ᱦᱮᱲᱦᱮᱫ ᱢᱩᱪᱟᱹᱫ ᱱᱟᱦᱟᱜ ᱪᱟᱹᱞᱩ ᱟᱠᱟᱱᱟ ᱥᱮᱨᱮᱧ, ᱡᱟᱦᱟᱸ ᱪᱮ ᱟᱵᱚ ᱥᱟᱞᱟᱜ ᱜᱮ ᱡᱚᱯᱲᱟᱣ ᱢᱮᱱᱟᱜ ᱟᱠᱟᱫ ᱚᱱᱟ ᱫᱚ᱾ ᱚᱱᱠᱟ ᱟᱹᱰᱤ ᱠᱚᱢ ᱡᱟᱭᱜᱟ ᱨᱮᱜᱮ ᱚᱱᱠᱟ ᱫᱚ ᱱᱟᱦᱟᱜ ᱱᱚᱣᱟ ᱫᱚ ᱱᱟᱦᱟᱜ ᱠᱚ ᱫᱚᱦᱚᱭᱟ ᱛᱟᱵᱚᱱ ᱱᱚᱣᱟ ᱯᱨᱳᱜᱨᱟᱢ ᱫᱚ, ᱡᱟᱦᱟᱸ ᱪᱮ ᱱᱚᱣᱟ ᱦᱮᱲᱦᱮᱫ ᱢᱩᱪᱟᱹᱫ ᱥᱮᱨᱮᱧ ᱠᱚᱫᱚ ᱱᱟᱦᱟᱜ ᱛᱟᱵᱚᱱ ᱱᱚᱝᱠᱟᱱᱟᱜ ᱠᱚᱫᱚ ᱚᱱᱠᱟᱱᱟᱜ ᱟᱹᱰᱤ ᱠᱚᱢ ᱡᱟᱭᱜᱟ ᱨᱮᱜᱮ ᱱᱟᱦᱟᱜ ᱧᱮᱞᱚᱜ ᱠᱟᱱᱟ᱾ ᱟᱫᱚ ᱫᱮᱞᱟ ᱱᱤᱛᱚᱜ ᱱᱟᱦᱟᱜ ᱛᱟᱵᱚᱱ ᱟᱨᱦᱚᱸ ᱱᱟᱦᱟᱜ ᱢᱮᱱᱟᱜ ᱟᱠᱟᱫ ᱜᱮᱭᱟ, ᱫᱮᱞᱟ ᱧᱮᱞ ᱞᱮᱜᱮ ᱵᱚ ᱢᱟᱲᱟᱝ ᱥᱮᱫ ᱯᱨᱳᱜᱨᱟᱢ ᱠᱚ ᱱᱟᱦᱟᱜ ᱪᱮᱫ ᱠᱚ ᱱᱟᱦᱟᱜ ᱦᱩᱭᱩᱜ ᱠᱟᱱᱟ᱾ ᱱᱚᱜᱼᱚᱭ ᱱᱚᱝᱠᱟ ᱛᱟᱵᱚᱱ ᱡᱟᱦᱟᱸ ᱥᱮ ᱦᱮᱲᱦᱮᱫ ᱢᱩᱪᱟᱹᱫ ᱥᱮᱨᱮᱧ ᱱᱟᱦᱟᱜ ᱪᱟᱹᱞᱩ ᱟᱠᱟᱱᱟ᱾ ᱟᱹᱰᱤ ᱱᱟᱯᱟᱭ ᱵᱩᱡᱷᱟᱹᱜ ᱠᱟᱱᱟ᱾ ᱟᱨ ᱵᱷᱤᱲ ᱠᱚᱦᱚᱸ ᱟᱹᱰᱤ ᱥᱚᱠᱛᱚ ᱜᱮ ᱱᱟᱦᱟᱜ ᱠᱚ ᱵᱷᱤᱲ ᱟᱠᱟᱱᱟ ᱛᱟᱵᱚᱱ᱾ ᱫᱤᱥᱚᱢ ᱦᱚᱲ ᱠᱚ ᱟᱹᱰᱤ ᱥᱚᱠᱛᱚ ᱜᱮ ᱱᱟᱦᱟᱜ ᱠᱚ ᱦᱮᱡ ᱟᱠᱟᱱᱟ ᱧᱮᱧᱮᱞ ᱵᱟᱠᱷᱨᱟ ᱛᱮ, ᱧᱮᱞ ᱫᱟᱲᱮ ᱠᱚ ᱠᱟᱱ ᱜᱮᱭᱟ ᱱᱟᱦᱟᱜ ᱯᱮ, ᱦᱮᱸ ᱥᱮ᱾ ᱱᱤᱛᱚᱜ ᱢᱟ ᱛᱟᱹᱦᱩ ᱠᱚ ᱦᱮᱡ ᱮᱱᱟ ᱱᱚᱰᱮ ᱢᱟ᱾ ᱫᱤᱥᱚᱢ ᱦᱚᱲ ᱱᱚᱰᱮ ᱵᱚ ᱧᱮᱞ ᱫᱟᱲᱮ ᱠᱚ ᱠᱟᱱ ᱜᱮᱭᱟ ᱱᱚᱰᱮ᱾ ᱢᱟᱥᱮ ᱧᱮᱞ ᱠᱚᱢᱟ, ᱥᱟᱦᱚᱵ ᱵᱟᱠᱚ ᱥᱟᱦᱚᱵ ᱠᱟᱱᱟ᱾ ᱱᱚᱰᱮ ᱯᱮ ᱧᱮᱞ ᱫᱟᱲᱮ ᱠᱚ ᱠᱟᱱ ᱜᱮᱭᱟ ᱦᱚᱲ ᱟᱹᱰᱤ ᱥᱚᱠᱛᱚ ᱠᱚ ᱦᱮᱡ ᱟᱠᱟᱱᱟ᱾ ᱢᱟ ᱧᱮᱞ ᱠᱚᱢᱟ, ᱫᱤᱥᱚᱢ ᱦᱚᱲ ᱧᱮᱞ ᱠᱚᱢᱟ ᱥᱮ᱾ ᱟᱨ ᱱᱚᱜᱼᱚ ᱱᱚᱝᱠᱟ ᱥᱴᱮᱡᱽ ᱥᱩᱨ ᱨᱮᱜᱮ ᱱᱟᱦᱟᱜ ᱢᱮᱱᱟᱜ ᱟᱠᱟᱫ ᱵᱚᱱᱟ᱾ ᱟᱨ ᱱᱚᱜᱼᱚ ᱱᱚᱝᱠᱟ ᱫᱤᱥᱚᱢ ᱦᱚᱲ ᱠᱚᱫᱚ ᱯᱩᱨᱟᱹ ᱱᱟᱦᱟᱜ ᱠᱚ ᱯᱮᱨᱮᱡ ᱟᱠᱟᱱᱟ, ᱧᱮᱧᱮᱞ ᱵᱟᱠᱷᱨᱟ ᱛᱮ ᱱᱟᱦᱟᱜ ᱠᱚ ᱦᱮᱡ ᱟᱠᱟᱱᱟ᱾ ᱫᱩᱲᱩᱵ ᱟᱠᱟᱱᱟ ᱠᱚ ᱛᱟᱨᱟ ᱠᱚᱫᱚ ᱟᱨ ᱛᱤᱸᱜᱩ ᱟᱠᱟᱱᱟ ᱠᱚ ᱛᱟᱨᱟ ᱠᱚᱫᱚ ᱚᱱᱛᱮ ᱯᱷᱟᱨᱟᱠ ᱯᱷᱟᱨᱟᱠ ᱠᱚᱨᱮᱱ ᱫᱚ ᱱᱟᱦᱟᱜ ᱧᱮᱞ ᱫᱟᱲᱮᱭᱟᱠᱚ ᱠᱟᱱ ᱜᱮᱭᱟ ᱱᱟᱦᱟᱜ ᱯᱮ᱾ ᱟᱨ ᱱᱚᱜᱼᱚ ᱱᱚᱝᱠᱟ ᱟᱹᱰᱤ ᱱᱟᱯᱟᱭ ᱜᱮ ᱡᱟᱦᱟᱸ ᱪᱮ ᱱᱚᱰᱮ ᱞᱟᱜᱽᱲᱮ ᱮᱱᱮᱡ ᱥᱮᱨᱮᱧ ᱪᱟᱹᱞᱩ ᱟᱠᱟᱱᱟ ᱱᱚᱣᱟ ᱢᱟᱨᱟᱝ ᱵᱩᱨᱩ ᱨᱮ᱾ ᱟᱫᱚ ᱱᱚᱛᱮ ᱨᱮᱱᱟᱜ ᱱᱩᱠᱩ ᱯᱮᱲᱟ ᱦᱚᱲ ᱠᱚ ᱢᱮᱱᱟᱜ ᱟᱠᱟᱫ ᱠᱚᱣᱟ, ᱟᱫᱚ ᱱᱟᱥᱮᱱᱟᱜ ᱵᱚ ᱜᱟᱯᱟᱞ ᱢᱟᱨᱟᱣ ᱧᱚᱜᱚᱜᱼᱟ ᱚᱠᱟ ᱠᱷᱚᱱ ᱠᱚ ᱥᱮᱴᱮᱨ ᱟᱠᱟᱱᱟ᱾ ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱵᱤᱱ ᱥᱮᱴᱮᱨ ᱟᱠᱟᱱᱟ? ᱠᱮᱥᱚᱨ ᱜᱟᱹᱰᱭᱟᱹ᱾ ᱦᱮᱸ? ᱠᱮᱥᱚᱨ ᱜᱟᱹᱰᱭᱟᱹ᱾ ᱚᱠᱟ ᱠᱮᱥᱚᱨ ᱜᱟᱹᱰᱭᱟᱹ? ᱵᱤᱥᱩᱭ ᱠᱮᱥᱚᱨ ᱜᱟᱹᱰᱭᱟᱹ᱾ ᱵᱤᱥᱩᱭ ᱠᱮᱥᱚᱨ ᱜᱟᱹᱰᱭᱟᱹ᱾ ᱦᱳᱭ᱾ ᱟᱪᱪᱷᱟ, ᱟᱹᱵᱤᱱ ᱫᱚ? ᱟᱹᱞᱤᱧ ᱫᱚ ᱡᱷᱟᱲᱠᱷᱚᱸᱰ ᱠᱷᱚᱱᱟᱜ᱾ ᱪᱮᱫ ᱟᱹᱛᱩ? ᱡᱷᱟᱲᱠᱷᱚᱸᱰ ᱫᱚ ᱞᱟᱭᱤᱱᱰᱤ ᱢᱩᱥᱟᱵᱚᱱᱤ᱾ ᱟᱪᱪᱷᱟ, ᱟᱫᱚ ᱚᱠᱟ ᱞᱮᱠᱟ ᱟᱹᱰᱤ ᱦᱟᱸᱰᱮ ᱱᱟᱰᱮ ᱨᱮᱱ ᱫᱚ ᱚᱠᱟ ᱞᱮᱠᱟ ᱯᱮᱲᱟ ᱠᱟᱱᱟ ᱯᱮ? ᱦᱮᱸ᱾ ᱯᱮᱲᱟ? ᱛᱚ ᱱᱚᱰᱮ ᱫᱚ ᱚᱠᱟ ᱞᱮᱠᱟ? ᱚᱞᱜᱟ ᱚᱞᱜᱟ ᱦᱮᱡ ᱟᱠᱟᱱᱟᱞᱤᱧ᱾ ᱟᱪᱪᱷᱟ, ᱛᱚ ᱱᱚᱰᱮ ᱫᱚ ᱚᱠᱟ ᱞᱮᱠᱟ ᱯᱮᱲᱟ ᱢᱮᱱᱟᱜ ᱠᱚᱣᱟ? ᱦᱮᱸ᱾ ᱟᱪᱪᱷᱟ, ᱱᱚᱜᱼᱚ ᱱᱚᱝᱠᱟ ᱱᱚᱰᱮ ᱢᱟ ᱱᱟᱦᱟᱜ ᱮᱱᱮᱡ ᱥᱮᱨᱮᱧᱮᱜᱼᱟ ᱱᱟᱦᱟᱜ ᱯᱮ, ᱟᱹᱰᱤ ᱱᱟᱯᱟᱭ ᱜᱮ᱾ ᱱᱚᱜᱼᱚ ᱱᱚᱝᱠᱟ ᱟᱹᱵᱤᱱ ᱫᱚ ᱱᱟᱦᱟᱜ ᱵᱤᱱ ᱟᱹᱭᱩᱨᱮᱜᱼᱟ ᱯᱟᱞᱮᱱᱚᱜ᱾ ᱦᱳᱭ᱾ ᱟᱹᱰᱤ ᱱᱟᱯᱟᱭ ᱜᱮ ᱯᱟᱞᱮᱱᱚᱜ ᱵᱤᱱ ᱜᱟᱱᱟ᱾ ᱯᱟᱞᱮ᱾ ᱦᱮᱸᱥᱮ? ᱚᱱᱟ ᱠᱷᱟᱹᱛᱤᱨ ᱵᱤᱱ ᱟᱹᱭᱩᱨᱮᱫᱟ᱾ ᱟᱹᱞᱤᱧ ᱫᱚ ᱟᱫᱚ ᱱᱚᱣᱟ ᱫᱚ ᱜᱤᱫᱽᱨᱟᱹ ᱠᱷᱚᱱ ᱜᱮᱵᱤᱱ ᱟᱹᱭᱩᱨ ᱵᱟᱲᱟ ᱠᱟᱜᱼᱟ ᱥᱮ ᱱᱚᱝᱠᱟ ᱢᱟᱱᱮ ᱥᱮᱬᱟ ᱠᱟᱛᱮ? ᱥᱮᱬᱟ ᱠᱟᱛᱮ᱾ ᱥᱮᱬᱟ ᱠᱟᱛᱮ ᱜᱮ? ᱦᱚᱸ᱾ ᱟᱪᱪᱷᱟ, ᱟᱹᱰᱤ ᱱᱟᱯᱟᱭ ᱜᱮ᱾ ᱟᱫᱚ ᱟᱹᱵᱤᱱᱟᱜ ᱠᱳᱣᱟᱞᱤᱯᱷᱤᱠᱮᱥᱚᱱ ᱫᱚ ᱛᱤᱱᱟᱹᱜ? ᱚᱞ ᱯᱟᱲᱦᱟᱣ ᱠᱚ? +2 ᱯᱷᱟᱭᱱᱟᱞ ᱟᱠᱟᱫ ᱞᱤᱧ᱾ ᱟᱪᱪᱷᱟ, ᱟᱹᱰᱤ ᱱᱟᱯᱟᱭ ᱜᱮ᱾ ᱡᱟᱦᱟᱸ ᱪᱮ ᱟᱵᱚᱣᱟᱜ ᱡᱟᱦᱟᱸ ᱱᱚᱣᱟ ᱤᱝᱞᱤᱥ ᱩᱲᱤᱭᱟ ᱛᱮᱵᱚ ᱚᱞ ᱯᱟᱲᱦᱟᱜ ᱠᱟᱱᱟ, ᱛᱚ ᱡᱟᱦᱟᱸ ᱪᱮ ᱟᱵᱚᱣᱟᱜ ᱦᱚᱸ ᱢᱮᱱᱟᱜ ᱟᱠᱟᱫ ᱞᱮᱝᱜᱩᱭᱮᱡᱽ ᱚᱞ ᱪᱤᱠᱤ ᱵᱚ ᱢᱮᱱᱮᱫ, ᱚᱱᱟ ᱫᱚᱵᱤᱱ ᱥᱮᱬᱟ ᱧᱚᱜ ᱟᱠᱟᱫ ᱥᱮ ᱵᱟᱝ? ᱦᱚᱸ, ᱥᱮᱬᱟ ᱟᱠᱟᱫ᱾ ᱵᱟᱲᱟᱭᱟᱵᱤᱱ ᱥᱮ ᱵᱟᱝ? ᱵᱟᱲᱟᱭᱟᱞᱤᱧ ᱠᱚᱢ ᱠᱚᱢ᱾ ᱦᱮᱸ? ᱠᱚᱢ ᱠᱚᱢ ᱵᱟᱲᱟᱭ᱾ ᱫᱚ ᱚᱠᱟ ᱞᱮᱠᱟ? ᱢᱟᱱᱮ ᱟᱫᱷᱟ ᱟᱫᱷᱟ? ᱦᱮᱸ᱾ ᱟᱪᱪᱷᱟ᱾ ᱛᱚ ᱚᱱᱟ ᱫᱚ ᱯᱩᱨᱟᱹ ᱜᱮ ᱱᱟᱦᱟᱜ ᱪᱮᱫᱚᱜ ᱵᱤᱱ, ᱦᱮᱸ ᱥᱮ? ᱦᱮᱸ᱾ ᱟᱪᱪᱷᱟ, ᱡᱟᱦᱟᱸ ᱱᱚᱣᱟ ᱮᱱᱮᱡ ᱥᱮᱨᱮᱧ ᱠᱚ ᱦᱩᱭ ᱦᱚᱪᱚᱭᱟ, ᱱᱚᱣᱟ ᱫᱚ ᱱᱟᱜ ᱚᱠᱟ ᱩᱯᱚᱞᱚᱠᱠᱷᱮ ᱚᱱᱟ ᱦᱩᱭᱩᱜ ᱠᱟᱱᱟ, ᱚᱱᱟ ᱵᱤᱱ ᱵᱟᱲᱟᱭ ᱟᱠᱟᱫ ᱥᱮ ᱵᱟᱝ? ᱢᱟᱱᱮ ᱪᱮᱫ ᱤᱫᱤ ᱠᱟᱛᱮ ᱦᱩᱭᱩᱜ ᱠᱟᱱᱟ ᱱᱚᱣᱟ ᱫᱚ? ᱦᱩᱞ ᱢᱟᱦᱟ᱾ ᱦᱩᱞ ᱢᱟᱦᱟ᱾ ᱦᱮᱸ᱾ ᱛᱚ ᱵᱟᱲᱟᱭ ᱧᱚᱜ ᱠᱟᱜ ᱵᱤᱱ, ᱦᱩᱞ ᱢᱟᱦᱟ ᱫᱚ ᱢᱟᱱᱮ ᱪᱮᱫ ᱠᱟᱱᱟ ᱢᱮᱱᱛᱮ? ᱚᱱᱟ ᱵᱟᱨᱮ ᱛᱮᱵᱤᱱ ᱵᱟᱲᱟᱭᱟ? ᱩᱱᱟᱹᱜ ᱵᱟᱹᱞᱤᱧ ᱵᱟᱰᱟᱭᱟ᱾ ᱵᱟᱹᱞᱤᱧ ᱵᱟᱲᱟᱭᱟ᱾ ᱢᱟᱱᱮ ᱚᱠᱚᱭ ᱛᱟᱠᱚ ᱠᱚ ᱦᱩᱞ ᱞᱮᱜᱼᱟ, ᱵᱟᱲᱟᱭ ᱠᱟᱜ ᱵᱤᱱ? ᱵᱟᱝᱜᱮ᱾ ᱱᱚᱣᱟ ᱫᱚ ᱱᱟᱦᱟᱜ ᱵᱤᱨ ᱥᱤᱫᱩ ᱠᱟᱹᱱᱦᱩ ᱦᱩᱞ ᱢᱟᱦᱟ᱾ ᱥᱮ ᱟᱵᱚ ᱦᱚᱲ ᱦᱚᱯᱚᱱ ᱠᱟᱱᱟ, ᱱᱚᱣᱟ ᱫᱚ ᱱᱟᱦᱟᱜ ᱠᱚ ᱦᱩᱞ ᱟᱠᱟᱜᱼᱟ᱾ ᱵᱩᱡᱷᱟᱹᱣ? ᱟᱸᱡᱚᱢ ᱵᱟᱲᱟ ᱠᱟᱜ ᱵᱤᱱ ᱪᱮ ᱵᱟᱝᱜᱮ ᱥᱤᱫᱩ ᱠᱟᱹᱱᱦᱩ ᱧᱩᱛᱩᱢ? ᱟᱸᱡᱚᱢ ᱟᱠᱟᱫ ᱞᱤᱧ᱾ ᱟᱸᱡᱚᱢ ᱟᱠᱟᱫ ᱵᱤᱱ ᱥᱮ? ᱦᱳᱭ᱾ ᱛᱚ ᱡᱟᱦᱟᱸ ᱥᱮ ᱠᱟᱹᱦᱱᱤ ᱠᱚ ᱢᱮᱱᱟᱜ ᱟᱠᱟᱫ, ᱟᱹᱰᱤ ᱱᱟᱯᱟᱭ ᱜᱮ᱾ ᱟᱵᱚ ᱚᱛ ᱦᱟᱥᱟ ᱵᱟᱧᱪᱟᱣ ᱠᱷᱟᱹᱛᱤᱨ ᱵᱤᱨ ᱵᱩᱨᱩ, ᱫᱟᱨᱮ ᱱᱟᱹᱲᱤ, ᱟᱵᱚ ᱚᱱᱟ ᱵᱟᱧᱪᱟᱣ ᱠᱷᱟᱹᱛᱤᱨ ᱱᱟᱦᱟᱜ ᱟᱠᱚ ᱫᱚᱠᱚ ᱦᱩᱞ ᱞᱮᱜᱼᱟ ᱠᱚ, ᱞᱟᱹᱲᱦᱟᱹᱭ ᱞᱮᱜᱼᱟ ᱱᱟᱦᱟᱜ ᱠᱚ ᱟᱠᱚ ᱫᱚ᱾ ᱤᱝᱨᱮᱡᱽ ᱵᱤᱨᱩᱫᱽ ᱨᱮ ᱟᱠᱚ ᱟᱹᱰᱤ ᱵᱟᱹᱲᱤᱡ ᱠᱚ ᱥᱟᱥᱚᱱ ᱞᱮᱫ ᱵᱚᱱᱟ, ᱵᱮᱵᱚᱦᱟᱨ ᱞᱮᱫ ᱵᱚᱱᱟ ᱠᱚ, ᱚᱱᱟ ᱠᱷᱟᱹᱛᱤᱨ ᱟᱠᱚ ᱠᱚ ᱦᱩᱞ ᱠᱮᱫ ᱤᱫᱤ ᱛᱮ ᱱᱤᱛᱚᱜ ᱟᱵᱚ ᱱᱟᱯᱟᱭ ᱨᱮ ᱢᱮᱱᱟᱜ ᱟᱠᱟᱫ ᱵᱚᱱᱟ᱾ ᱦᱳᱭ᱾ ᱠᱟᱹᱴᱤᱡ ᱱᱚᱝᱠᱟᱱᱟᱜ ᱠᱚᱫᱚ ᱵᱟᱲᱟᱭ ᱫᱚᱨᱠᱟᱨ ᱠᱟᱱ ᱜᱮᱭᱟ᱾ ᱦᱚᱸ, ᱠᱚᱢ ᱠᱚᱢ ᱞᱤᱧ ᱵᱟᱰᱟᱭᱟ, ᱵᱟᱰᱟᱭ ᱫᱚ᱾ ᱟᱫᱚ ᱴᱷᱤᱠᱟᱹ ᱫᱟᱲᱮᱭᱟᱜ ᱠᱟᱱ ᱜᱮᱭᱟᱞᱤᱧ, ᱚᱞ ᱯᱟᱲᱦᱟᱜ ᱠᱟᱱᱟ ᱵᱤᱱ, ᱛᱚ ᱮᱱᱛᱮ ᱨᱮᱦᱚᱸ ᱥᱚᱢᱚᱭ ᱠᱚ ᱧᱟᱢ ᱠᱟᱛᱮ ᱨᱮᱦᱚᱸ ᱟᱵᱚᱣᱟᱜ ᱫᱚ ᱠᱟᱹᱴᱤᱡ ᱥᱮᱪᱮᱫ ᱫᱚᱨᱠᱟᱨ ᱜᱮ, ᱪᱮᱫᱚᱜ ᱫᱚᱨᱠᱟᱨ ᱜᱮ᱾ ᱦᱳᱭ᱾ ᱦᱳᱭ ᱥᱮ? ᱦᱳᱭ᱾ ᱟᱨ ᱪᱮᱫ ᱠᱚᱵᱤᱱ ᱵᱟᱲᱟᱭᱟ ᱟᱵᱚᱣᱟᱜ ᱚᱱᱠᱟ, ᱢᱟᱱᱮ ᱵᱚᱸᱜᱟ ᱞᱮᱠᱷᱟ ᱠᱚ ᱚᱱᱠᱟᱱᱟᱜ ᱠᱚ? ᱵᱟᱰᱟᱭ ᱫᱚᱞᱤᱧ ᱵᱟᱰᱟᱭᱟ, ᱟᱫᱚ ᱞᱟᱹᱭ ᱠᱮᱭᱟ ᱵᱤᱱ? ᱵᱟᱝᱜᱮ? ᱵᱟᱝᱜᱮ᱾ ᱟᱪᱪᱷᱟ, ᱢᱟᱦᱟ ᱠᱚ? ᱵᱟᱝᱜᱮ? ᱟᱫᱚ ᱪᱮᱫ ᱦᱚᱸ ᱵᱟᱝ ᱠᱟᱱᱟ, ᱚᱱᱟ ᱠᱚᱫᱚ ᱪᱮᱫᱚᱜ ᱢᱟᱜᱮ᱾ ᱟᱵᱚᱣᱟᱜ ᱫᱚ ᱵᱟᱵᱚ ᱟᱫᱟ, ᱟᱵᱚᱣᱟᱜ ᱡᱩᱫᱤ ᱵᱚ ᱟᱫ ᱠᱷᱟᱱ ᱫᱚ ᱟᱵᱚ ᱜᱮᱵᱚ ᱟᱫᱚᱜᱼᱟ᱾ ᱯᱟᱨᱟ ᱩᱲᱤᱭᱟ ᱛᱮᱦᱚᱸ ᱯᱟᱨᱟ ᱢᱮᱱᱟᱜ ᱟᱠᱟᱫ ᱜᱮᱭᱟ, "ଉଚ୍ଚ ହେବା ପାଇଁ କର ଯେବେ ଆଶା, ଉଚ୍ଚ କର ଆଗେ ନିଜ ମାତୃଭାଷା।" ᱯᱟᱲᱦᱟᱣ ᱧᱟᱢ ᱟᱠᱟᱫ ᱵᱤᱱ ᱥᱮ ᱵᱟᱝ? ᱯᱟᱲᱦᱟᱣ ᱧᱟᱢ ᱟᱠᱟᱫ ᱵᱤᱱ ᱥᱮ? ᱦᱚᱸ, ᱯᱟᱲᱦᱟᱣ ᱧᱟᱢ᱾ ᱛᱚ ᱟᱹᱰᱤ ᱱᱟᱯᱟᱭ, ᱱᱚᱜᱼᱚ ᱱᱚᱝᱠᱟ ᱡᱟᱦᱳ ᱛᱮᱞᱟ ᱠᱚ ᱱᱟᱜ ᱠᱤᱱ ᱮᱢ ᱵᱟᱲᱟ ᱠᱮᱜᱼᱟ ᱛᱟᱵᱚᱱ, ᱥᱟᱨᱦᱟᱣ ᱠᱤᱱᱟ ᱱᱟᱜ ᱟᱵᱚ᱾ ᱛᱚ ᱴᱷᱤᱠ ᱜᱮᱭᱟ, ᱢᱟ ᱟᱹᱞᱤᱧ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱛᱟᱦᱮᱱ ᱠᱟᱱᱟ᱾ ᱛᱚ ᱴᱷᱤᱠ ᱜᱮᱭᱟ, ᱱᱚᱜᱼᱚ ᱱᱚᱝᱠᱟ ᱱᱟᱜ ᱠᱚ ᱦᱚᱨᱚᱵᱚᱨᱚ ᱚᱱᱛᱮ ᱱᱟᱜ ᱠᱚ ᱮᱞᱟᱣᱩᱱᱥ ᱧᱚᱜ ᱠᱮᱜᱼᱟ ᱛᱟᱵᱚᱱ ᱠᱚᱢᱤᱴᱤ ᱥᱮᱫ᱾ ᱛᱚ ᱴᱷᱤᱠ ᱜᱮᱭᱟ, ᱥᱟᱨᱦᱟᱣ ᱠᱤᱱᱟ ᱱᱟᱜ ᱟᱵᱚ ᱛᱮᱞᱟ ᱠᱚ ᱱᱟᱜ ᱠᱤᱱ ᱮᱢ ᱵᱟᱲᱟ ᱠᱮᱜᱼᱟ ᱛᱟᱵᱚᱱ᱾ ᱟᱨ ᱚᱱᱠᱟ ᱜᱮ ᱱᱟᱦᱟᱜ ᱛᱟᱵᱚᱱ ᱟᱨᱦᱚᱸ ᱱᱚᱛᱮ ᱨᱮᱱᱟᱜ ᱱᱩᱠᱩ ᱢᱮᱱᱟᱜ ᱟᱠᱟᱫ ᱠᱚᱣᱟ ᱯᱮᱲᱟ ᱦᱚᱲ, ᱟᱫᱚ ᱜᱟᱯᱟᱞ ᱢᱟᱨᱟᱣ ᱧᱚᱜᱚᱜ ᱟᱵᱚ ᱚᱠᱟ ᱠᱷᱚᱱ ᱠᱚ ᱥᱮᱴᱮᱨ ᱟᱠᱟᱱᱟ᱾ ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱵᱤᱱ ᱦᱮᱡ ᱟᱠᱟᱱᱟ? ᱱᱚᱰᱮ ᱱᱚᱣᱟ ᱟᱹᱛᱩ ᱠᱷᱚᱱᱟᱜ ᱜᱮ᱾ ᱢᱟᱱᱮ ᱜᱩᱲᱛᱟᱹ ᱜᱮ? ᱦᱳᱭ᱾ ᱟᱪᱪᱷᱟ, ᱟᱯᱮ ᱫᱚ? ᱟᱞᱮ ᱦᱚᱸ ᱱᱚᱰᱮ ᱜᱮ᱾ ᱦᱳᱭ᱾ ᱟᱪᱪᱷᱟ, ᱟᱹᱰᱤ ᱱᱟᱯᱟᱭ ᱜᱮ ᱱᱟᱦᱟᱜ ᱛᱟᱵᱚᱱ᱾ ᱱᱩᱠᱩ ᱫᱚ ᱱᱟᱦᱟᱜ ᱱᱚᱣᱟ ᱨᱟᱹᱥᱤ ᱟᱹᱛᱩ ᱨᱮᱱ ᱜᱮ, ᱢᱮᱱᱫᱚ ᱱᱚᱣᱟ ᱢᱟᱨᱟᱝ ᱜᱩᱲᱛᱟᱹ ᱟᱹᱛᱩ ᱨᱮᱱ ᱜᱮ᱾ ᱟᱫᱚ ᱱᱚᱜᱼᱚᱭ ᱱᱚᱝᱠᱟ ᱱᱚᱰᱮ ᱢᱟ ᱱᱟᱦᱟᱜ ᱟᱹᱰᱤ ᱱᱟᱯᱟᱭ ᱜᱮ ᱱᱟᱦᱟᱜ ᱯᱮ ᱦᱩᱭ ᱦᱚᱪᱚᱭᱟ ᱯᱨᱳᱜᱨᱟᱢ ᱠᱚ, ᱡᱟᱦᱟᱸ ᱞᱮᱠᱟ ᱱᱤᱛᱚᱜ ᱱᱟᱦᱟᱜ ᱞᱟᱜᱽᱲᱮ ᱮᱱᱮᱡ ᱥᱮᱨᱮᱧ ᱪᱟᱹᱞᱩ ᱟᱠᱟᱱᱟ᱾ ᱱᱚᱣᱟ ᱢᱟᱲᱟᱝ ᱨᱮ ᱡᱟᱦᱟᱸ ᱥᱮ ᱦᱮᱫ ᱢᱩᱪᱟᱹᱫ ᱠᱚ ᱟᱨ ᱵᱟᱝ ᱱᱟᱦᱟᱜ ᱦᱚᱞᱟ ᱠᱚᱢᱯᱤᱴᱤᱥᱚᱱ ᱰᱨᱟᱢᱟ ᱠᱚᱦᱚᱸ ᱱᱟᱦᱟᱜ ᱦᱩᱭᱱᱟ᱾ ᱟᱫᱚ ᱱᱚᱣᱟ ᱫᱚ ᱚᱠᱟ ᱤᱫᱤ ᱠᱟᱛᱮ ᱦᱩᱭᱩᱜ ᱠᱟᱱᱟ? ᱫᱤᱥᱚᱢ ᱦᱚᱲ ᱠᱟᱹᱴᱤᱡ ᱞᱟᱹᱭ ᱥᱚᱫᱚᱨ ᱧᱚᱜ ᱟᱠᱚ ᱢᱮ᱾ ᱪᱮᱫ ᱩᱯᱚᱞᱚᱠᱠᱷᱮ ᱦᱩᱭᱩᱜ ᱠᱟᱱᱟ? ᱦᱩᱞ ᱢᱟᱦᱟ, ᱥᱤᱫᱩ ᱠᱟᱹᱱᱦᱩ᱾ ᱥᱤᱫᱩ ᱠᱟᱹᱱᱦᱩᱣᱟᱜ ᱦᱩᱞ ᱢᱟᱦᱟ᱾ ᱥᱤᱫᱩ ᱠᱟᱹᱱᱦᱩᱣᱟᱜ ᱦᱩᱞ ᱢᱟᱦᱟ ᱪᱮ? ᱦᱳᱭ, ᱦᱳᱭ᱾ ᱦᱳᱭ᱾ ᱟᱫᱚ ᱵᱟᱲᱟᱭ ᱧᱚᱜ ᱠᱟᱜ ᱯᱮ ᱠᱟᱹᱦᱱᱤ ᱠᱚ ᱠᱟᱹᱴᱤᱡ ᱱᱚᱣᱟ ᱦᱩᱞ ᱢᱟᱦᱟ ᱠᱚᱨᱮᱱᱟᱜ? ᱵᱟᱝ᱾ ᱟᱪᱪᱷᱟ, ᱚᱱᱠᱟ ᱯᱟᱞᱮᱱ ᱵᱟᱯᱮ ᱛᱟᱦᱮᱱᱟ ᱪᱮ ᱚᱠᱟ ᱞᱮᱠᱟ? ᱵᱟᱝ᱾ ᱚᱞ ᱯᱟᱲᱦᱟᱜ ᱠᱟᱱᱟ ᱯᱮ? ᱦᱳᱭ᱾ ᱛᱤᱱᱟᱹᱜ ᱨᱮ? ᱱᱤᱛᱚᱜ ᱫᱚ ᱵᱳᱨᱰ ᱞᱤᱧ ᱮᱢ ᱟᱠᱟᱫᱼᱟ᱾ ᱟᱪᱪᱷᱟ, ᱟᱫᱚ ᱪᱮᱫᱚᱜ ᱵᱤᱱ ᱜᱮ, ᱪᱮᱫ ᱫᱚᱨᱠᱟᱨ ᱠᱟᱱ ᱜᱮᱭᱟ᱾ ᱡᱚᱠᱷᱚᱱ ᱟᱵᱚ ᱦᱚᱲ ᱦᱚᱯᱚᱱ ᱠᱚ ᱩᱱᱟᱹᱜ ᱱᱟᱯᱟᱭ ᱱᱟᱜ ᱠᱚ ᱠᱟᱹᱢᱤ ᱦᱚᱴᱚ ᱟᱠᱟᱜᱼᱟ, ᱚᱱᱟ ᱠᱷᱟᱹᱛᱤᱨ ᱱᱟᱜ ᱦᱩᱞ ᱢᱟᱦᱟ ᱫᱚ ᱱᱟᱜ ᱵᱚ ᱢᱟᱱᱟᱣᱮᱫᱼᱟ, ᱪᱮ? ᱦᱳᱭ᱾ ᱚᱱᱟ ᱠᱷᱟᱹᱛᱤᱨ ᱜᱮ, ᱪᱮ? ᱦᱳᱭ᱾ ᱟᱨ ᱡᱟᱦᱟᱸ ᱛᱤᱱᱟᱹᱜ ᱜᱮ ᱟᱵᱚᱣᱟᱜ ᱢᱮᱱᱟᱜ ᱟᱠᱟᱫ ᱵᱟᱲᱟᱭ ᱞᱮᱠᱟᱱ ᱡᱤᱱᱤᱥ ᱠᱚᱫᱚ ᱵᱟᱲᱟᱭ ᱠᱟᱜ ᱢᱟᱜᱮ᱾ ᱟᱫᱚ ᱡᱟᱦᱟᱸ ᱞᱮᱠᱟ ᱮᱴᱟᱜ ᱞᱮᱝᱜᱩᱭᱮᱡᱽ ᱛᱮ ᱱᱟᱜ ᱚᱞ ᱯᱟᱲᱦᱟᱜ ᱠᱟᱱᱟ ᱯᱮ, ᱟᱫᱚ ᱟᱵᱚᱣᱟᱜ ᱪᱤᱠᱤ ᱫᱚᱯᱮ ᱵᱟᱲᱟᱭ ᱧᱚᱜ ᱟᱠᱟᱫ ᱪᱮ ᱵᱟᱝ? ᱦᱳᱭ, ᱵᱟᱲᱟᱭ ᱧᱚᱜ ᱟᱠᱟᱫ ᱞᱮ᱾ ᱵᱟᱲᱟᱭ ᱠᱟᱜ ᱯᱮ? ᱦᱮᱸ᱾ ᱚᱠᱟ ᱨᱮᱵᱤᱱ, ᱪᱮᱫ ᱞᱤᱧ ᱢᱮᱱᱟ, ᱟᱥᱲᱟ ᱨᱮᱵᱤᱱ ᱚᱞᱚᱜ ᱠᱟᱱᱟ ᱪᱮ ᱱᱤᱡᱮ ᱛᱮ? ᱱᱤᱡᱮ ᱛᱮ ᱛᱟᱦᱮᱸ ᱫᱚ᱾ ᱱᱤᱡᱮ ᱛᱮ? ᱦᱳᱭ᱾ ᱟᱯᱮ ᱫᱚᱯᱮ ᱵᱟᱲᱟᱭ ᱧᱚᱜ ᱟᱠᱟᱫ ᱪᱮ ᱵᱟᱝ ᱚᱞ ᱪᱤᱠᱤ ᱠᱚ? ᱵᱟᱰᱟᱭ ᱜᱮ᱾ ᱦᱮᱸ? ᱵᱟᱰᱟᱭ, ᱵᱟᱰᱟᱭ ᱜᱮ᱾ ᱵᱟᱰᱟᱭ ᱧᱚᱜ ᱟᱠᱟᱫ ᱯᱮ? ᱪᱮ ᱱᱚᱝᱠᱟ ᱜᱮᱯᱮ ᱢᱮᱱᱮᱜᱼᱟ? ᱵᱟᱝ ᱜᱮ ᱵᱟᱝ᱾ ᱵᱟᱰᱟᱭ ᱜᱮ ᱪᱮ? ᱦᱳᱭ, ᱟᱨ ᱵᱟᱲᱟᱭ ᱫᱚᱨᱠᱟᱨ ᱠᱟᱱ ᱜᱮᱭᱟ᱾ ᱦᱳᱭ᱾ ᱡᱟᱦᱟᱸ ᱪᱮ ᱟᱵᱚᱣᱟᱜ ᱚᱱᱠᱟᱱ ᱪᱤᱠᱤ ᱠᱟᱱᱟ, ᱡᱟᱦᱟᱸ ᱪᱮ ᱚᱞ ᱪᱤᱠᱤ, ᱢᱟᱱᱮ ᱡᱟᱦᱟᱸ ᱛᱤᱱᱟᱹᱜ ᱜᱮ ᱞᱮᱝᱜᱩᱭᱮᱡᱽ ᱢᱮᱱᱟᱜ ᱟᱠᱟᱫ ᱫᱤᱥᱚᱢ ᱨᱮ, ᱩᱲᱤᱭᱟ, ᱦᱤᱱᱫᱤ, ᱵᱟᱝᱞᱟ, ᱤᱝᱞᱤᱥ, ᱡᱟᱦᱟᱸ ᱛᱤᱱᱟᱹᱜ ᱜᱮ ᱢᱮᱱᱟᱜ ᱟᱠᱟᱫ, ᱢᱟᱱᱮ ᱚᱱᱟ ᱠᱷᱚᱱ ᱡᱚᱛᱚ ᱠᱷᱚᱱ ᱟᱵᱚᱣᱟᱜ ᱥᱚᱨᱮᱥ ᱪᱤᱠᱤ ᱠᱟᱱᱟ᱾ ᱦᱚᱸ᱾ ᱟᱵᱚᱣᱟᱜ ᱚᱱᱠᱟᱱ ᱪᱤᱠᱤ ᱠᱟᱱᱟ ᱡᱟᱦᱟᱸ ᱪᱮ ᱚᱠᱟ ᱚᱞ ᱵᱟᱭ ᱚᱞᱚᱜᱚᱜᱼᱟ ᱢᱮᱱᱛᱮ ᱠᱟᱛᱷᱟ ᱜᱮ ᱵᱟᱝᱟ᱾ ᱦᱚᱸ᱾ ᱡᱚᱛᱚ ᱚᱞ ᱜᱮ ᱚᱞᱚᱜᱚᱜᱼᱟ᱾ ᱚᱞᱚᱜᱼᱟ᱾ ᱟᱪᱪᱷᱟ᱾ ᱟᱨ ᱮᱴᱟᱜ ᱞᱮᱝᱜᱩᱭᱮᱡᱽ ᱪᱤᱠᱤ ᱫᱚ ᱢᱤᱢᱤᱫᱴᱟᱝ ᱚᱱᱠᱟ ᱦᱚᱸ ᱢᱮᱱᱟᱜ ᱟᱠᱟᱫᱼᱟ, ᱚᱞ ᱦᱚᱸ ᱢᱟᱱᱮ ᱵᱟᱭ ᱜᱟᱱᱚᱜᱼᱟ᱾ ᱦᱳᱭ᱾ ᱵᱟᱭ ᱡᱟᱦᱟᱸ ᱞᱮᱠᱟ ᱟᱹᱵᱤᱱ ᱱᱤᱛᱚᱜ ᱞᱤᱧ ᱢᱮᱛᱟ ᱵᱤᱱ ᱠᱟᱱᱟ, ᱤᱝᱞᱤᱥ ᱛᱮ ᱫᱟᱹᱞ ᱚᱞ ᱵᱤᱱ᱾ ᱪᱮᱫ ᱞᱮᱠᱟ ᱵᱤᱱ ᱚᱞᱟ? ᱰᱟᱞᱤ᱾ ᱫᱟᱞ᱾ ᱫᱟᱞ᱾ ᱦᱚᱸ᱾ ᱡᱩᱫᱤ ᱫᱟᱞ ᱚᱞ ᱞᱤᱧ ᱢᱮᱛᱟ ᱵᱤᱱᱟ, ᱚᱱᱟ ᱜᱮᱵᱤᱱ ᱚᱞᱟ᱾ ᱦᱚᱸ᱾ ᱫᱟᱹᱞ ᱨᱮᱦᱚᱸ ᱯᱟᱞᱮᱱ ᱚᱱᱟ ᱜᱮ᱾ ᱦᱚᱸ᱾ ᱟᱵᱚ ᱛᱮᱫᱚ ᱟᱞᱟᱜᱽ ᱟᱞᱟᱜᱽ ᱜᱮ ᱚᱞᱚᱜᱼᱟ᱾ ᱫᱟᱞ ᱫᱚ ᱟᱞᱟᱜᱽ ᱜᱮ, ᱫᱟᱹᱞ ᱦᱚᱸ ᱟᱞᱟᱜᱽ ᱜᱮ᱾ ᱦᱳᱭ᱾ ᱦᱮᱸᱥᱮ? ᱦᱤᱱᱫᱤ ᱛᱮᱦᱚᱸ ᱵᱤᱱ ᱚᱞ ᱨᱮᱦᱚᱸ ᱫᱟᱞ, ᱫᱟᱞ, ᱫᱟᱞ ᱜᱮᱵᱤᱱ ᱚᱞᱟ᱾ ᱦᱳᱭ᱾ ᱫᱟᱹᱞ ᱦᱚᱸ ᱫᱟᱞ ᱜᱮᱵᱤᱱ ᱚᱞᱟ᱾ ᱦᱳᱭ᱾ ᱦᱮᱸᱥᱮ? ᱦᱳᱭ᱾ ᱟᱨ ᱟᱵᱚ ᱛᱮᱫᱚ ᱟᱞᱟᱜᱽ ᱟᱞᱟᱜᱽ ᱜᱮ ᱢᱮᱱᱟᱜ ᱟᱠᱟᱫ, ᱵᱩᱡᱷᱟᱹᱣ? ᱩᱱᱟᱹᱜ ᱪᱮᱦᱨᱟ ᱢᱮᱱᱟᱜ ᱟᱠᱟᱫ ᱟᱵᱚ ᱛᱮ, ᱢᱟᱱᱮ ᱯᱩᱥᱴᱟᱹ ᱯᱩᱥᱴᱟᱹ, ᱴᱷᱟᱹᱣᱠᱟᱹ ᱴᱷᱟᱹᱣᱠᱤ᱾ ᱚᱱᱟ ᱠᱷᱟᱹᱛᱤᱨ ᱟᱵᱚ ᱫᱚ ᱩᱱᱟᱹᱜ ᱥᱚᱨᱮᱥ ᱪᱤᱠᱤ ᱠᱟᱱᱟ᱾ ᱦᱳᱭᱛᱳ ᱟᱵᱚ ᱱᱤᱛᱚᱜ ᱵᱚ ᱛᱟᱭᱚᱢ ᱟᱠᱟᱱᱟ, ᱮᱱᱛᱮ ᱨᱮᱦᱚᱸ ᱢᱟᱱᱮ ᱟᱵᱚ ᱫᱚ ᱢᱟᱱᱮ ᱴᱚᱯ ᱨᱮᱜᱮ ᱢᱮᱱᱟᱜ ᱛᱟᱵᱚᱱ, ᱯᱩᱨᱟᱹ ᱢᱟᱱᱮ ᱱᱚᱢᱵᱚᱨ 1 ᱨᱮᱜᱮ ᱢᱮᱱᱟᱜ ᱟᱠᱟᱫ᱾ ᱦᱳᱭ᱾ ᱤᱝᱞᱤᱥ ᱛᱮᱦᱚᱸ ᱵᱟᱠᱷᱟᱱ ᱚᱞ ᱵᱤᱱ᱾ ᱦᱳᱭ᱾ ᱡᱟᱦᱟᱱᱟᱜ ᱜᱮ ᱚᱞ ᱵᱤᱱ, ᱚᱱᱠᱟᱱ ᱢᱮᱱᱟᱜ ᱟᱠᱟᱫ ᱠᱤᱪᱷᱩ ᱜᱟᱱ ᱠᱚ, ᱢᱟᱱᱮ ᱪᱮᱫ ᱞᱤᱧ ᱢᱮᱱᱟ, ᱢᱤᱫ ᱢᱤᱫ ᱜᱮ ᱚᱞᱚᱜᱼᱟ᱾ ᱦᱳᱭ᱾ ᱟᱵᱚ ᱛᱮᱫᱚ ᱚᱱᱟ ᱫᱚ ᱵᱟᱝᱟ, ᱟᱵᱚ ᱡᱟᱦᱟᱸ ᱡᱤᱱᱤᱥ ᱵᱚ ᱚᱞᱟ, ᱚᱱᱟ ᱫᱚ ᱚᱱᱠᱟ ᱜᱮ ᱚᱞᱚᱜᱼᱟ᱾ ᱦᱳᱭ᱾ ᱟᱪᱪᱷᱟ᱾ ᱛᱚ ᱪᱮᱫᱚᱜ ᱢᱟᱜᱮ ᱚᱱᱟ ᱠᱚᱫᱚ ᱪᱮᱫ ᱞᱮᱠᱟᱱ ᱡᱤᱱᱤᱥ ᱠᱟᱱ ᱜᱮᱭᱟ, ᱟᱹᱰᱤ ᱞᱮᱠᱟᱱ ᱡᱤᱱᱤᱥ ᱜᱮᱵᱚ ᱵᱟᱲᱟᱭ ᱫᱟᱲᱮᱭᱟᱜᱼᱟ᱾ ᱦᱳᱭ ᱥᱮ? ᱦᱳᱭ᱾ ᱡᱚᱛᱚ ᱦᱚᱲ ᱜᱮ ᱚᱱᱟ ᱠᱚᱫᱚ ᱪᱮᱫᱚᱜ ᱢᱟ, ᱦᱳᱭ᱾ ᱦᱳᱭ᱾ ᱟᱨ ᱪᱮᱫ ᱞᱮᱠᱟ ᱱᱮᱥ ᱵᱷᱤᱲ ᱠᱚ ᱱᱟᱦᱟᱜ ᱯᱮ ᱵᱩᱡᱷᱟᱹᱣᱮᱫᱼᱟ ᱱᱚᱰᱮ ᱫᱤᱱ ᱠᱟᱞᱚᱢ ᱠᱷᱚᱱ? ᱟᱹᱰᱤ ᱵᱮᱥ᱾ ᱯᱩᱨᱟᱹ ᱜᱮ? ᱦᱚᱸ᱾ ᱯᱩᱨᱟᱹ ᱠᱚ ᱵᱷᱤᱲ ᱟᱠᱟᱱᱟ ᱵᱮᱥ ᱥᱮ? ᱦᱚᱸ᱾ ᱛᱚ ᱱᱚᱜᱼᱚ ᱱᱚᱝᱠᱟ ᱟᱯᱮ ᱫᱚᱯᱮ ᱮᱱᱮᱡ ᱥᱮᱨᱮᱧ ᱧᱚᱜᱮᱜᱼᱟ ᱪᱮ ᱵᱟᱝ ᱜᱮ? ᱦᱳᱭ, ᱮᱱᱮᱡ ᱧᱚᱜ ᱜᱮᱭᱟᱞᱮ᱾ ᱥᱮᱨᱮᱧ ᱧᱚᱜ ᱜᱮᱭᱟ ᱥᱮ ᱵᱟᱝ? ᱟᱫᱚ ᱪᱮᱫ ᱞᱮᱠᱟ ᱵᱩᱡᱷᱟᱹᱜ ᱠᱟᱱᱟ, ᱨᱟᱹᱥᱠᱟᱹ ᱜᱮ? ᱨᱟᱹᱥᱠᱟᱹ ᱜᱮ, ᱯᱩᱨᱟᱹ ᱨᱟᱹᱥᱠᱟᱹ᱾ ᱟᱫᱚ ᱱᱚᱜᱼᱚᱭ ᱱᱚᱝᱠᱟ ᱠᱩᱞᱤ ᱵᱟᱲᱟ ᱧᱚᱜ ᱠᱮᱫ ᱠᱚᱣᱟ ᱱᱟᱦᱟᱜ ᱟᱵᱚ ᱱᱩᱠᱩ ᱯᱮᱲᱟ ᱦᱚᱲ, ᱡᱟᱦᱟᱸ ᱥᱮ ᱟᱠᱚ ᱫᱚ ᱱᱟᱦᱟᱜ ᱱᱚᱰᱮ ᱨᱮᱱ ᱠᱟᱱ ᱜᱮᱭᱟ ᱠᱚ, ᱟᱹᱰᱤ ᱟᱭᱢᱟ ᱥᱟᱨᱦᱟᱣ ᱛᱟᱦᱮᱱ ᱠᱟᱱᱟ᱾ ᱟᱨ ᱟᱠᱚᱣᱟᱜ ᱛᱟᱲᱟᱢ ᱰᱟᱦᱟᱨ ᱨᱮ ᱪᱟᱸᱫᱚ ᱵᱚᱸᱜᱟ ᱵᱟᱦᱟ ᱜᱮ ᱡᱟᱹᱲᱤ ᱠᱟᱜ ᱢᱟᱭ, ᱚᱱᱟ ᱜᱮ ᱱᱟᱦᱟᱜ ᱵᱚ ᱢᱮᱱᱟ᱾ ᱟᱫᱚ ᱴᱷᱤᱠ ᱜᱮᱭᱟ, ᱛᱮᱞᱟ ᱠᱚᱯᱮ ᱮᱢ ᱵᱟᱲᱟ ᱠᱮᱜᱼᱟ ᱟᱹᱞᱤᱧ ᱯᱟᱦᱴᱟ ᱥᱮᱫ ᱠᱷᱚᱱ, ᱟᱨ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮᱢᱟ ᱡᱚᱦᱟᱨ ᱜᱮ᱾ ᱡᱚᱦᱟᱨ ᱜᱮ᱾ ᱥᱳ ᱚᱱᱠᱟ ᱜᱮ ᱟᱨᱚ ᱱᱚᱛᱮ ᱨᱮᱱᱟᱜ ᱱᱩᱠᱩ ᱢᱮᱱᱟᱜ ᱟᱠᱟᱫ ᱠᱚᱣᱟ ᱯᱮᱲᱟ ᱦᱚᱲ, ᱟᱫᱚ ᱜᱟᱯᱟᱞᱢᱟᱨᱟᱣ ᱧᱚᱜᱚᱜᱼᱟ ᱟᱵᱚ ᱚᱠᱟ ᱠᱷᱚᱱ ᱠᱚ ᱥᱮᱴᱮᱨ ᱟᱠᱟᱱᱟ᱾ ᱯᱩᱭᱞᱩ ᱨᱮ ᱡᱚᱦᱟᱨ ᱜᱮ᱾ ᱦᱚᱸ, ᱡᱚᱦᱟᱨ ᱜᱮ᱾ ᱚᱠᱟ ᱠᱷᱚᱱᱟᱜ ᱵᱤᱱ ᱥᱮᱴᱮᱨ ᱟᱠᱟᱱᱟ? ᱟᱞᱮ ᱫᱚ ᱵᱟᱢᱵᱚᱫ ᱠᱷᱚᱱ ᱞᱮ ᱥᱮᱴᱮᱨ ᱟᱠᱟᱱᱟ᱾ ᱵᱟᱢᱵᱚᱫ? ᱦᱳᱭ᱾ ᱜᱟᱢᱫᱟ ᱵᱞᱚᱠ? ᱜᱟᱢᱫᱟ ᱵᱞᱚᱠ᱾ ᱟᱹᱵᱤᱱ? ᱟᱞᱮ ᱫᱚ ᱱᱚᱰᱮᱱ ᱨᱮᱱ ᱜᱮ᱾ ᱱᱚᱰᱮ ᱨᱮᱱ᱾ ᱟᱹᱵᱤᱱ ᱫᱚ? ᱤᱧ ᱫᱚ ᱱᱚᱰᱮ ᱨᱮᱱ ᱜᱮ᱾ ᱱᱚᱰᱮ ᱨᱮᱱ ᱜᱮ᱾ ᱟᱪᱪᱷᱟ, ᱱᱚᱜᱼᱚ ᱱᱚᱝᱠᱟ ᱟᱹᱵᱤᱱ ᱫᱚ ᱱᱟᱜ ᱵᱟᱢᱵᱚᱫ ᱠᱷᱚᱱ ᱵᱤᱱ ᱦᱮᱡ ᱟᱠᱟᱱ ᱫᱚ, ᱯᱮᱲᱟ ᱢᱮᱱᱟᱜ ᱠᱚᱣᱟ? ᱦᱳᱭ, ᱢᱟᱢᱚ ᱚᱲᱟᱜ ᱱᱚᱰᱮ ᱫᱚ᱾ ᱢᱟᱢᱚ ᱚᱲᱟᱜ᱾ ᱟᱹᱰᱤ ᱱᱟᱯᱟᱭ ᱜᱮ, ᱢᱟᱢᱚ ᱚᱲᱟᱜ ᱵᱤᱱ ᱥᱮᱴᱮᱨ ᱟᱠᱟᱱᱟ᱾ ᱟᱫᱚ ᱱᱚᱜᱼᱚ ᱱᱚᱝᱠᱟ ᱮᱱᱮᱡ ᱥᱮᱨᱮᱧᱮᱜᱼᱟ ᱱᱟᱜ ᱯᱮ, ᱟᱫᱚ ᱪᱮᱫ ᱞᱮᱠᱟ, ᱡᱟᱦᱟᱸ ᱪᱮ ᱱᱚᱣᱟ ᱞᱟᱜᱽᱲᱮ ᱮᱱᱮᱡ ᱱᱟᱜ ᱵᱤᱱ ᱥᱮᱴᱮᱨ ᱟᱠᱟᱱᱟ, ᱟᱫᱚ ᱱᱤᱭᱟᱹ ᱫᱷᱟᱣ ᱪᱮᱫ ᱞᱮᱠᱟ ᱱᱟᱜ ᱵᱷᱤᱲ ᱵᱷᱟᱲ ᱠᱚ ᱱᱟᱜ? ᱱᱤᱭᱟᱹ ᱫᱷᱟᱣ ᱦᱚᱸ᱾ ᱯᱩᱨᱟᱹ ᱜᱮ? ᱦᱮᱸ᱾ ᱟᱪᱪᱷᱟ, ᱟᱹᱰᱤ ᱱᱟᱯᱟᱭ ᱜᱮ᱾ ᱟᱫᱚ ᱱᱚᱰᱮ ᱫᱚ ᱚᱠᱟ ᱤᱫᱤ ᱠᱟᱛᱮ ᱱᱚᱣᱟ ᱫᱚ ᱱᱟᱜ ᱠᱚ ᱦᱩᱭ ᱦᱚᱪᱚᱭᱮᱫᱼᱟ, ᱡᱟᱦᱟᱸ ᱪᱮ ᱱᱚᱣᱟ ᱞᱟᱜᱽᱲᱮ ᱮᱱᱮᱡ ᱥᱮᱨᱮᱧ ᱫᱚ? ᱦᱮᱸ? ᱚᱠᱟ ᱤᱫᱤ ᱠᱟᱛᱮ? ᱦᱩᱞ ᱢᱟᱦᱟ ᱫᱚ ᱦᱩᱭᱩᱜ ᱠᱟᱱᱟ ᱱᱤᱭᱟᱹ, ᱢᱟᱱᱮ, ᱛᱮᱦᱮᱧ ᱞᱮᱠᱟᱱ ᱫᱤᱱ ᱨᱮ ᱟᱵᱚ ᱥᱟᱱᱛᱟᱲ ᱵᱚᱱ, ᱢᱟᱱᱮ, ᱯᱷᱩᱨᱜᱟᱹᱞ ᱞᱮᱱᱟ᱾ ᱦᱩᱞ ᱱᱟᱜ ᱠᱚ ᱮᱦᱚᱵ ᱞᱮᱜᱼᱟ᱾ ᱦᱮᱸ, ᱦᱩᱞ ᱱᱟᱜ ᱠᱚ ᱮᱦᱚᱵ ᱞᱮᱜᱼᱟ᱾ ᱚᱠᱚᱭ ᱛᱟᱠᱚ? ᱥᱤᱫᱚ ᱠᱟᱹᱱᱦᱩ᱾ ᱥᱤᱫᱚ ᱠᱟᱹᱱᱦᱩ᱾ ᱦᱮᱸ᱾ ᱚᱠᱟ ᱨᱮᱱ ᱠᱟᱱᱟ ᱠᱚ? ᱰᱟᱦᱟᱨᱰᱤ᱾ ᱦᱮᱸ? ᱵᱟᱹᱵᱤᱱ ᱞᱟᱹᱭ ᱠᱮᱭᱟ? ᱵᱟᱝᱟ᱾ ᱩᱱᱠᱤᱱ ᱫᱚ ᱱᱟᱜ ᱵᱷᱚᱜᱽᱱᱟᱰᱤ᱾ ᱵᱷᱚᱜᱽᱱᱟᱰᱤ, ᱦᱳᱭ᱾ ᱡᱷᱟᱲᱠᱷᱚᱸᱰ ᱫᱤᱥᱚᱢ᱾ ᱦᱳᱭ, ᱦᱳᱭ᱾ ᱟᱫᱚ ᱚᱱᱟ ᱠᱚᱫᱚ ᱵᱟᱲᱟᱭ ᱫᱚᱨᱠᱟᱨ ᱠᱟᱱ ᱜᱮᱭᱟ᱾ ᱦᱚᱸ, ᱵᱟᱰᱟᱭ ᱫᱚᱨᱠᱟᱨ ᱠᱟᱜ ᱵᱤᱱ ᱜᱮ ᱥᱮ? ᱦᱳᱭ᱾ ᱟᱫᱚ ᱚᱱᱟ ᱠᱟᱹᱦᱱᱤ ᱫᱚᱵᱤᱱ ᱵᱟᱲᱟᱭ ᱧᱚᱜ ᱟᱠᱟᱫᱼᱟ ᱥᱮ ᱵᱟᱝ ᱜᱮ? ᱚᱱᱠᱟ ᱟᱪᱪᱷᱟ, ᱪᱷᱚᱲᱟ᱾ ᱢᱟᱱᱮ ᱪᱮᱫᱟᱜ, ᱢᱟᱱᱮ ᱠᱚ ᱦᱩᱞ ᱞᱮᱜᱼᱟ ᱠᱚ? ᱵᱟᱲᱟᱭ ᱟᱠᱟᱫ ᱜᱮᱭᱟ ᱵᱤᱱ ᱥᱮ ᱵᱟᱝ ᱜᱮ? ᱪᱮᱫ ᱠᱷᱟᱹᱛᱤᱨ ᱚᱱᱟ ᱵᱟᱹᱵᱤᱱ ᱵᱟᱲᱟᱭ ᱟᱠᱟᱫ? ᱠᱷᱟᱥ ᱠᱟᱛᱮ ᱟᱹᱵᱤᱱ ᱫᱚ ᱱᱟᱜ ᱱᱚᱰᱮ ᱨᱮᱱ ᱠᱟᱱᱟ ᱵᱤᱱ, ᱟᱫᱚ ᱚᱱᱟ ᱠᱚᱫᱚ ᱱᱟᱯᱟᱭ ᱫᱷᱟᱨᱟ ᱜᱮ ᱪᱮᱫ ᱫᱚᱨᱠᱟᱨ ᱠᱟᱱᱟ᱾ ᱚᱞ ᱯᱟᱲᱦᱟᱜ ᱠᱟᱱᱟ ᱵᱤᱱ ᱯᱟᱞᱮ? ᱦᱮᱸ᱾ ᱚᱞ ᱯᱟᱲᱦᱟᱜ ᱠᱟᱱᱟ ᱠᱤᱱ ᱛᱟᱵᱚ, ᱚᱱᱟ ᱠᱷᱟᱹᱛᱤᱨ ᱱᱟᱜ ᱵᱟᱲᱟᱭ ᱟᱠᱟᱫ ᱜᱮᱭᱟ, ᱠᱤᱱᱛᱩ ᱩᱱᱟᱹᱜ ᱫᱚ ᱱᱟᱜ ᱵᱟᱝ ᱜᱮ᱾ ᱟᱫᱚ ᱚᱱᱟ ᱠᱚᱫᱚ ᱚᱞᱚᱜ ᱥᱟᱶ ᱥᱟᱶ ᱛᱮᱜᱮ ᱚᱱᱟ ᱠᱚᱫᱚ ᱢᱟᱱᱮ ᱵᱟᱲᱟᱭ ᱫᱚᱨᱠᱟᱨ ᱜᱮ, ᱪᱮᱫ ᱫᱚᱨᱠᱟᱨ ᱜᱮ᱾ ᱟᱫᱚ ᱟᱵᱚᱣᱟᱜ ᱫᱚᱵᱤᱱ ᱵᱟᱲᱟᱭ ᱟᱠᱟᱫ ᱪᱮ ᱵᱟᱝ ᱚᱞ ᱯᱟᱲᱦᱟᱣ ᱫᱚ? ᱚᱞ ᱪᱤᱠᱤ? ᱵᱟᱝ ᱜᱮ᱾ ᱟᱹᱵᱤᱱ? ᱦᱚᱸ, ᱟᱹᱞᱤᱧ ᱫᱚ ᱵᱟᱰᱟᱭ ᱟᱠᱟᱫ ᱞᱤᱧ᱾ ᱵᱟᱰᱟᱭ ᱟᱠᱟᱫ ᱵᱤᱱ ᱪᱮ? ᱛᱚ ᱟᱹᱵᱤᱱ ᱫᱚ ᱱᱤᱡᱮ ᱜᱮᱵᱤᱱ ᱪᱮᱫ ᱟᱠᱟᱱᱟ ᱪᱮ ᱚᱠᱟ ᱨᱮ? ᱪᱮᱫ ᱟᱠᱟᱱᱟᱞᱤᱧ᱾ ᱱᱤᱡᱮ ᱛᱮᱜᱮ? ᱦᱳᱭ᱾ ᱯᱟᱲᱦᱟᱜ ᱟᱹᱞᱤᱧ ᱛᱟᱦᱮᱸᱫ, ᱯᱟᱲᱦᱟᱣ᱾ ᱟᱪᱪᱷᱟ᱾ ᱦᱳᱭ᱾ ᱟᱹᱰᱤ ᱱᱟᱯᱟᱭ ᱜᱮ, ᱪᱮᱫ ᱫᱚᱨᱠᱟᱨ ᱠᱟᱱ ᱜᱮᱭᱟ ᱟᱨ ᱪᱮᱫᱚᱜ ᱢᱟᱜᱮ ᱚᱱᱟ ᱠᱚᱫᱚ᱾ ᱦᱳᱭ᱾ ᱟᱫᱚ ᱡᱟᱦᱟᱸ ᱪᱮ ᱦᱩᱞ ᱢᱟᱦᱟ ᱱᱟᱦᱟᱜ ᱵᱚ ᱢᱟᱱᱟᱣᱮᱫᱼᱟ ᱵᱚ, ᱟᱫᱚ ᱦᱩᱞ ᱨᱮᱱᱟᱜ ᱢᱟᱱᱮ ᱫᱚᱵᱤᱱ ᱵᱟᱲᱟᱭ ᱧᱚᱜ ᱟᱠᱟᱫᱼᱟ ᱪᱮ ᱵᱟᱝ? ᱵᱟᱰᱟᱭᱟᱞᱤᱧ᱾ ᱦᱮᱸ? ᱵᱟᱰᱟᱭᱟᱞᱤᱧ᱾ ᱪᱮᱫ? ᱵᱤᱫᱽᱨᱚᱦᱚ᱾ ᱵᱤᱫᱽᱨᱚᱦᱚ᱾ ᱦᱳᱭ᱾ ᱡᱟᱦᱟᱸ ᱪᱮ ᱟᱵᱚ ᱛᱮᱫᱚ ᱪᱮᱫ ᱵᱚ ᱢᱮᱱᱮᱜᱼᱟ? ᱦᱩᱞ᱾ ᱢᱟᱱᱮ ᱵᱤᱨᱳᱫᱷ ᱱᱟᱜ᱾ ᱦᱳᱭ, ᱵᱤᱨᱳᱫᱷ᱾ ᱵᱤᱨᱳᱫᱷ ᱞᱮᱜᱼᱟ ᱠᱚ᱾ ᱢᱟᱱᱮ ᱤᱝᱨᱮᱡᱽ ᱠᱚ ᱩᱱᱟᱹᱜ ᱠᱚ ᱥᱟᱥᱚᱱ ᱞᱮᱫ ᱵᱚᱱᱟ, ᱡᱟᱦᱟᱸ ᱪᱮ ᱟᱵᱚ ᱵᱤᱫᱽᱨᱚᱦᱚ ᱞᱮᱜᱼᱟ ᱵᱚ, ᱵᱤᱨᱳᱫᱷ ᱞᱮᱜᱼᱟ ᱵᱚ᱾ ᱦᱳᱭ᱾ ᱢᱟᱱᱮ ᱪᱮᱫ ᱞᱤᱧ ᱢᱮᱱᱟ, ᱩᱱᱟᱹᱜ ᱠᱚ ᱥᱟᱥᱚᱱ ᱞᱮᱫ ᱵᱚᱱᱟ, ᱢᱟᱱᱮ ᱡᱚᱛᱚᱣᱟᱜ ᱨᱮ, ᱪᱟᱥᱵᱟᱥ ᱠᱷᱚᱱ ᱤᱫᱤ ᱠᱟᱛᱮ ᱡᱚᱛᱚ ᱞᱮᱠᱟᱱᱟᱜ ᱨᱮ ᱢᱟᱹᱱᱢᱤ ᱪᱮᱛᱟᱱ ᱨᱮᱦᱚᱸ ᱚᱛᱛᱟᱪᱟᱨ ᱞᱮᱫᱼᱟ ᱠᱚ, ᱚᱱᱟ ᱤᱫᱤ ᱠᱟᱛᱮ ᱱᱟᱦᱟᱜ ᱦᱩᱞ ᱫᱚ ᱱᱟᱦᱟᱜ ᱠᱚ ᱮᱦᱚᱵ ᱞᱮᱫᱼᱟ᱾ ᱦᱳᱭ᱾ ᱟᱫᱚ ᱟᱹᱵᱤᱱ ᱫᱚ ᱱᱟᱦᱟᱜ ᱵᱤᱱ ᱴᱷᱟᱶ ᱟᱠᱟᱱ ᱜᱮᱭᱟ? ᱦᱳᱭ, ᱟᱹᱞᱤᱧ ᱫᱚᱞᱤᱧ ᱴᱷᱟᱶ ᱟᱠᱟᱱᱟ᱾ ᱴᱷᱟᱶ ᱟᱠᱟᱱᱟ ᱵᱤᱱ ᱥᱮ? ᱦᱳᱭ᱾ ᱡᱚᱠᱷᱚᱱ ᱢᱮᱲᱦᱮᱫ ᱥᱟᱠᱟᱢ ᱱᱟᱦᱟᱜ ᱧᱮᱞᱚᱜ ᱠᱟᱱᱟ, ᱟᱫᱚ ᱛᱤᱱᱟᱹᱜ ᱴᱤ ᱜᱟᱨ ᱢᱮᱱᱟᱜᱼᱟ? ᱯᱮᱭᱟ᱾ ᱯᱮᱭᱟ ᱜᱟᱨ᱾ ᱚᱱᱟ ᱨᱮᱱᱟᱜ ᱢᱮᱱᱮᱛ ᱵᱤᱱ ᱞᱟᱹᱭ ᱠᱮᱭᱟ? ᱦᱮᱸ? ᱢᱟᱱᱮ ᱵᱤᱱ ᱞᱟᱹᱭ ᱠᱮᱭᱟ? ᱵᱟᱝᱟ, ᱚᱱᱠᱟ ᱫᱚ ᱵᱟᱹᱞᱤᱧ ᱞᱟᱹᱭ ᱫᱟᱲᱮᱭᱟᱜᱼᱟ᱾ ᱵᱟᱰᱟᱭ ᱫᱚᱞᱤᱧ ᱵᱟᱰᱟᱭ ᱞᱮᱫ ᱜᱮᱫᱚ, ᱠᱤᱱᱛᱩ ᱦᱤᱲᱤᱧ ᱠᱮᱜᱼᱟ ᱞᱤᱧ᱾ ᱟᱫᱚ ᱪᱮᱯᱮᱫᱟᱵᱚᱱ, ᱚᱱᱟ ᱠᱚᱫᱚ ᱞᱟᱹᱯᱟᱹᱭᱟᱵᱚᱱ᱾ ᱱᱤᱦᱟᱹᱛ ᱵᱟᱰᱟᱭ ᱫᱚᱨᱠᱟᱨ ᱠᱟᱱ ᱜᱮᱭᱟ᱾ ᱵᱟᱰᱟᱭ ᱫᱚᱨᱠᱟᱨ᱾ ᱢᱟᱱᱮ ᱪᱮᱫᱟᱜ ᱵᱤᱡᱚᱲ ᱜᱮ ᱢᱮᱱᱟᱜ ᱟᱠᱟᱫ, ᱪᱮᱫ ᱞᱟᱹᱜᱤᱫ ᱡᱚᱲ ᱵᱟᱹᱪᱩᱜ ᱟᱠᱟᱫ? ᱦᱳᱭ᱾ ᱟᱹᱵᱤᱱ ᱵᱟᱲᱟᱭᱟ? ᱵᱟᱝ᱾ ᱟᱫᱚ ᱪᱮᱫ ᱦᱚᱸ ᱵᱟᱝ ᱠᱟᱱᱟ, ᱚᱱᱟ ᱠᱚᱫᱚ ᱱᱟᱜ ᱞᱟᱹᱯᱟᱹᱭᱟᱵᱚᱱ᱾ ᱟᱫᱚ ᱯᱨᱟᱭᱤᱡᱽ ᱠᱚ ᱯᱟᱞᱮᱱ ᱢᱮᱱᱟᱜ ᱟᱠᱟᱫ ᱱᱚᱣᱟ ᱮᱱᱮᱡ ᱨᱮᱫᱚ, ᱦᱮᱸ ᱥᱮ? ᱢᱮᱱᱟᱜ? ᱟᱪᱪᱷᱟ, ᱟᱹᱰᱤ ᱱᱟᱯᱟᱭ ᱠᱟᱱᱟ, ᱟᱹᱵᱤᱱ ᱱᱟᱜ ᱵᱤᱱ ᱮᱱᱮᱡ ᱠᱟᱱᱟ ᱵᱤᱱ ᱟᱨ ᱵᱤᱱ ᱟᱹᱭᱩᱨᱮᱜᱼᱟ ᱯᱟᱞᱮᱱ᱾ ᱦᱳᱭ᱾ ᱟᱫᱚ ᱡᱟᱦᱟᱸ ᱞᱮᱠᱟ ᱱᱤᱛᱚᱜ ᱵᱤᱱ ᱮᱱᱮᱡ ᱵᱤᱱ ᱟᱹᱭᱩᱨᱮᱜᱼᱟ, ᱚᱱᱠᱟ ᱜᱮ ᱟᱵᱚᱣᱟᱜ ᱡᱟᱦᱟᱸ ᱛᱤᱱᱟᱹᱜ ᱜᱮ ᱢᱮᱱᱟᱜ ᱟᱠᱟᱫᱼᱟ, ᱱᱟᱯᱟᱭ ᱠᱟᱹᱢᱤ ᱨᱮᱫᱚ ᱠᱟᱹᱴᱤᱡ ᱟᱹᱭᱩᱨ ᱫᱚᱨᱠᱟᱨ ᱠᱟᱱ ᱜᱮᱭᱟ᱾ ᱦᱳᱭ, ᱫᱚᱨᱠᱟᱨ ᱜᱮ᱾ ᱟᱨ ᱟᱹᱭᱩᱨ ᱠᱚᱵᱤᱱ ᱜᱮ᱾ ᱦᱳᱭ, ᱦᱳᱭ᱾ ᱟᱫᱚ ᱱᱚᱜᱼᱚᱭ ᱱᱚᱝᱠᱟᱱᱟᱜ ᱛᱮᱞᱟ ᱠᱚ ᱱᱟᱜ ᱠᱚ ᱮᱢ ᱵᱟᱲᱟ ᱠᱮᱜᱼᱟ ᱛᱟᱵᱚᱱ᱾ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱛᱟᱦᱮᱱ ᱠᱟᱱᱟ, ᱟᱨ ᱟᱠᱚ ᱛᱟᱲᱟᱢ ᱰᱟᱦᱟᱨ ᱨᱮ ᱪᱟᱸᱫᱚ ᱵᱚᱸᱜᱟ ᱵᱷᱟᱜᱮ ᱡᱟᱹᱲᱤ ᱠᱟᱜ ᱢᱟᱭ᱾ ᱛᱚ ᱴᱷᱤᱠ ᱜᱮᱭᱟ, ᱟᱹᱰᱤ ᱱᱟᱯᱟᱭ ᱛᱮᱞᱟ ᱠᱚ ᱱᱟᱜ ᱵᱤᱱ ᱮᱢ ᱵᱟᱲᱟ ᱠᱮᱜᱼᱟ᱾ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮᱢᱟ ᱡᱚᱦᱟᱨ ᱜᱮ᱾ ᱦᱳᱭ, ᱡᱚᱦᱟᱨ ᱜᱮ᱾ ᱱᱚᱜᱼᱚ ᱱᱚᱝᱠᱟ ᱧᱮᱞ ᱦᱚᱪᱚ ᱠᱮᱫ ᱵᱚᱱᱟ ᱡᱟᱦᱟᱸ ᱥᱮ ᱱᱚᱣᱟ ᱢᱟᱨᱟᱝ ᱜᱩᱲᱫᱟᱹ ᱟᱹᱛᱩ ᱨᱮᱱᱟᱜ ᱛᱟᱵᱚᱱ ᱡᱟᱦᱟᱸ ᱱᱚᱣᱟ ᱥᱤᱫᱩ ᱠᱟᱹᱱᱦᱩ ᱦᱩᱞ ᱢᱟᱦᱟ ᱤᱫᱤ ᱠᱟᱛᱮ ᱡᱟᱦᱟᱸ ᱱᱚᱣᱟ ᱞᱟᱜᱽᱲᱮ ᱮᱱᱮᱡ ᱥᱮᱨᱮᱧ ᱠᱚ ᱱᱟᱜ ᱠᱚ ᱫᱚᱦᱚ ᱞᱮᱫ ᱛᱟᱵᱚᱱ, ᱱᱚᱰᱮ ᱨᱮᱱ ᱠᱚᱢᱤᱴᱤ ᱠᱚᱲᱟ ᱠᱚ ᱟᱹᱰᱤ ᱱᱟᱯᱟᱭ ᱜᱮ ᱱᱟᱜ ᱛᱟᱵᱚᱱ ᱪᱟᱹᱞᱩ ᱟᱠᱟᱱ ᱜᱮᱭᱟ᱾ ᱟᱨᱦᱚᱸ ᱱᱤᱛᱚᱜ ᱟᱨ ᱢᱤᱫᱴᱟᱝ ᱯᱟᱨᱴᱤ ᱢᱮᱱᱟᱜ ᱟᱠᱟᱫ ᱜᱮᱭᱟ᱾ ᱛᱚ ᱴᱟᱭᱤᱢ ᱠᱚ ᱱᱟᱜ ᱟᱹᱰᱤ ᱜᱟᱱ ᱦᱩᱭᱱᱟ, ᱟᱫᱚ ᱩᱱᱟᱹᱜ ᱜᱷᱟᱹᱲᱤᱡ ᱫᱚ ᱱᱟᱜ ᱵᱟᱵᱚ ᱛᱟᱦᱮᱱ ᱠᱟᱱᱟ, ᱱᱚᱰᱮ ᱜᱮ ᱱᱟᱜ ᱵᱷᱤᱰᱤᱭᱳ ᱱᱟᱜ ᱵᱚ ᱢᱩᱪᱟᱹᱫᱮᱜᱼᱟ᱾ ᱟᱫᱚ ᱵᱷᱤᱰᱤᱭᱳ ᱠᱚ ᱱᱟᱜ ᱯᱮ ᱠᱩᱥᱤᱭᱟᱫᱟ ᱠᱷᱟᱱ ᱞᱟᱭᱤᱠ, ᱥᱮᱭᱟᱨ ᱯᱮ, ᱪᱮᱱᱮᱞ ᱨᱮᱯᱮ ᱱᱟᱣᱟ ᱠᱷᱟᱱ ᱫᱚ ᱱᱤᱦᱟᱹᱛ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱟᱫᱚ ᱴᱷᱤᱠ ᱜᱮᱭᱟ, ᱱᱚᱣᱟ ᱵᱷᱤᱰᱤᱭᱳ ᱠᱷᱚᱱ ᱫᱚ ᱱᱟᱜ ᱵᱤᱫᱟᱹᱭ ᱵᱚ ᱤᱫᱤᱭᱮᱫᱼᱟ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾